ᱥᱟᱱᱟᱢ ᱠᱚᱜᱮ ᱥᱟᱹᱜᱩᱱ ᱫᱟᱨᱟᱢ PM blogging YouTube channel ᱛᱮ᱾ ᱛᱮᱦᱮᱧ ᱵᱚᱱ ᱧᱮᱞᱟ ᱮᱯᱨᱤᱞ ᱢᱟᱥ ᱨᱮᱱᱟᱜ ᱡᱟᱦᱟᱸ ᱛᱤᱱᱟᱹᱜ ᱟᱯᱠᱟᱢᱤᱝ ᱯᱨᱳᱜᱨᱟᱢ, ᱱᱮᱣᱛᱟ ᱜᱤᱨᱟᱹ ᱠᱚ ᱡᱟᱦᱟᱸ ᱛᱤᱱᱟᱹᱜ ᱥᱮᱴᱮᱨ ᱟᱠᱟᱫ ᱵᱚᱱᱟ, ᱚᱱᱟ ᱠᱚᱜᱮ ᱱᱟᱜ ᱵᱚᱱ ᱞᱟᱹᱭ ᱥᱚᱫᱚᱨᱮᱫᱼᱟ᱾ ᱱᱩᱠᱩ ᱫᱚᱠᱚ ᱦᱩᱭᱩᱜ ᱠᱟᱱᱟ ᱥᱟᱜᱮᱱ ᱥᱟᱠᱟᱢ ᱥᱩᱥᱟᱹᱨ ᱥᱟᱶᱛᱟ ᱢᱟᱨᱥᱟᱞ ᱢᱟᱰᱣᱟ, ᱟᱹᱛᱩ ᱛᱮᱞᱤᱭᱟᱡᱷᱟᱨᱤ, ᱯᱳᱥᱴ ᱥᱚᱱᱫᱷᱟᱞ, PS ᱜᱚᱨᱩᱢᱚᱦᱤᱥᱟᱱᱤ, ᱰᱤᱥᱴᱨᱤᱠᱴ ᱢᱚᱭᱩᱨᱵᱷᱚᱸᱡᱽ᱾ ᱥᱤᱨᱯᱷᱟᱹ ᱥᱚᱨᱚᱧᱡᱟᱢ 8/4/2023 ᱦᱤᱞᱳᱜ᱾ 11 ᱥᱮᱨᱢᱟ ᱯᱩᱨᱟᱹᱣ ᱢᱚᱱᱳᱦᱚᱨᱯᱩᱨ ᱵᱟᱦᱟ ᱯᱟᱛᱟ ᱥᱟᱶᱛᱮ ᱱᱟᱱᱟ ᱦᱩᱱᱟᱹᱨ ᱮᱱᱮᱡ ᱦᱮᱯᱨᱟᱣ 2023᱾ ᱴᱷᱟᱶ ᱫᱚ ᱦᱩᱭᱩᱜ ᱠᱟᱱᱟ ᱢᱚᱱᱳᱦᱚᱨᱯᱩᱨ, ᱫᱷᱟᱹᱛᱠᱤᱰᱤ, ᱵᱷᱟᱭᱟ ᱜᱚᱨᱩᱢᱚᱦᱤᱥᱟᱱᱤ, ᱢᱚᱭᱩᱨᱵᱷᱚᱸᱡᱽ᱾ ᱢᱟᱹᱦᱤᱛ ᱫᱚ ᱦᱩᱭᱩᱜ ᱠᱟᱱᱟ 31/3/2023 ᱥᱩᱠᱨᱚᱵᱟᱨ ᱠᱷᱚᱱ 2/4/2023 ᱨᱚᱵᱤᱵᱟᱨ ᱫᱷᱟᱹᱵᱤᱡ, ᱢᱮᱱᱫᱚ ᱛᱮᱦᱮᱧ ᱠᱷᱚᱱᱟᱜ ᱮᱛᱚᱦᱚᱵ ᱩᱛᱟᱹᱨ ᱟᱠᱟᱱᱟ᱾ ᱛᱮᱦᱮᱧ ᱠᱷᱚᱱ 2 ᱛᱟᱹᱨᱤᱠᱷ ᱫᱷᱟᱹᱵᱤᱡ ᱱᱟᱜ ᱦᱩᱭᱩᱜᱼᱟ᱾ ᱱᱚᱰᱮ ᱫᱚᱠᱚ ᱞᱟᱹᱭ ᱫᱚᱦᱚ ᱟᱠᱟᱫ ᱛᱟᱵᱚᱣᱟ, ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱟᱠᱷᱲᱟ ᱛᱟᱞᱟ ᱛᱮᱫᱚ ᱵᱚ ᱵᱚᱞᱚᱱᱟ ᱢᱮᱱᱛᱮ ᱠᱚ ᱞᱟᱹᱭ ᱟᱠᱟᱫᱼᱟ᱾ ᱤᱱᱟᱹ ᱛᱟᱭᱚᱢ ᱵᱚᱱ ᱧᱮᱞᱟ 3 ᱥᱮᱨᱢᱟ ᱯᱩᱨᱟᱹᱣ ᱥᱯᱳᱨᱴᱥ ᱥᱟᱶᱛᱮ ᱮᱱᱮᱡ ᱠᱚᱢᱯᱤᱴᱤᱥᱚᱱ᱾ ᱟᱹᱛᱩ ᱦᱩᱭᱩᱜ ᱠᱟᱱᱟ ᱠᱚᱱᱴᱟᱵᱚᱱ᱾ ᱚᱨᱜᱟᱱᱟᱭᱡᱟᱨ ᱫᱚ ᱵᱟᱦᱟ ᱡᱷᱟᱨᱱᱟ ᱡᱤᱭᱟᱹᱲ ᱠᱞᱟᱵᱽ ᱠᱚᱱᱴᱟᱵᱚᱱ, ᱟᱹᱛᱩ ᱠᱚᱱᱴᱟᱵᱚᱱ, ᱯᱳᱥᱴ ᱨᱟᱭᱨᱚᱝᱯᱩᱨ᱾ ᱛᱟᱹᱨᱤᱠᱷ ᱫᱚ ᱦᱩᱭᱩᱜ ᱠᱟᱱᱟ 30/3/2023 ᱜᱩᱨᱩᱵᱟᱨ ᱠᱷᱚᱱ 31/3/2023 ᱥᱩᱠᱨᱚᱵᱟᱨ ᱫᱷᱟᱹᱵᱤᱡ, ᱢᱮᱱᱫᱚ ᱦᱚᱞᱟ ᱠᱷᱚᱱ ᱮᱦᱚᱵ ᱩᱛᱟᱹᱨ ᱟᱠᱟᱱᱟ ᱟᱨ ᱛᱮᱦᱮᱧ ᱫᱚ ᱢᱩᱪᱟᱹᱫ ᱢᱟᱦᱟ ᱠᱟᱱᱟ᱾ ᱠᱩᱲᱤ ᱜᱤᱫᱽᱨᱟᱹ ᱠᱚ ᱵᱟᱠᱷᱨᱟ ᱡᱟᱶᱟᱭ ᱯᱟᱱᱛᱮ, ᱟᱭᱳ ᱦᱚᱲ ᱠᱚ ᱵᱟᱠᱷᱨᱟ ᱵᱟᱨᱟᱦᱤ ᱚᱨ, ᱵᱟᱹᱦᱩ ᱠᱩᱲᱤ ᱵᱟᱠᱷᱨᱟ ᱪᱷᱮᱢᱮᱠ ᱛᱟᱲᱟᱢ, ᱵᱟᱹᱦᱩ ᱠᱩᱲᱤ ᱠᱩᱲᱤ ᱜᱤᱫᱽᱨᱟᱹ ᱥᱤᱸᱡᱚ ᱫᱤᱯᱤᱞ ᱟᱨ ᱵᱟᱹᱦᱩ ᱠᱩᱲᱤ ᱠᱚᱣᱟᱜ ᱵᱚᱛᱚᱞ ᱨᱮ ᱫᱟᱜ ᱥᱟᱢᱵᱟᱣ ᱟᱨ ᱟᱭᱳ ᱦᱚᱲ ᱠᱚᱣᱟᱜ ᱵᱮᱞᱩᱱ ᱯᱚᱥᱟᱜ ᱟᱨ ᱨᱟᱛᱟ ᱠᱚᱲᱟ ᱠᱚᱣᱟᱜ ᱵᱚᱞ ᱯᱮᱴᱮᱨ᱾ ᱛᱮᱦᱮᱧ ᱚᱱᱟ ᱫᱚ ᱦᱩᱭᱩᱜ ᱠᱟᱱᱟ 31/3/2023 ᱛᱟᱨᱟᱥᱤᱧ 4 ᱴᱟᱲᱟᱝ ᱠᱷᱚᱱ ᱮᱛᱚᱦᱚᱵᱚᱜᱼᱟ᱾ ᱚᱱᱟ ᱥᱟᱶᱛᱮ ᱢᱮᱱᱟᱜᱼᱟ ᱵᱩᱰᱷᱤ ᱜᱟᱹᱲᱤ ᱮᱱᱮᱡ ᱦᱮᱯᱨᱟᱣ᱾ ᱯᱷᱟᱥᱴ ᱯᱨᱟᱭᱤᱡᱽ ᱠᱚ ᱫᱚᱦᱚ ᱟᱠᱟᱫᱼᱟ 4000, ᱥᱮᱠᱮᱱᱰ ᱯᱨᱟᱭᱤᱡᱽ 3000, ᱛᱷᱟᱨᱰ ᱯᱨᱟᱭᱤᱡᱽ 2000᱾ ᱥᱟᱶᱛᱮ ᱧᱤᱫᱟᱹ ᱯᱨᱳᱜᱨᱟᱢ ᱞᱮᱠᱟᱛᱮ ᱢᱮᱱᱟᱜᱼᱟ ᱞᱟᱜᱽᱬᱮ ᱮᱱᱮᱡ, 10 ᱴᱟᱲᱟᱝ ᱠᱷᱚᱱ ᱮᱛᱚᱦᱚᱵᱚᱜᱼᱟ ᱢᱮᱱᱛᱮ ᱠᱚ ᱚᱞ ᱟᱠᱟᱫ ᱛᱟᱵᱚᱣᱟ᱾ ᱩᱫᱩᱜ ᱥᱚᱫᱚᱨ ᱟᱵᱚ ᱢᱟᱦᱟᱫᱮᱵ ᱯᱟᱛᱟ ᱥᱮᱢᱞᱮᱫ ᱫᱤᱣᱲᱤ᱾ ᱵᱟᱹᱲᱛᱤ ᱵᱟᱲᱟᱭ ᱞᱟᱹᱜᱤᱫ ᱫᱚ ᱜᱟᱶᱛᱟ ᱥᱟᱞᱟᱜ ᱥᱟᱹᱜᱟᱹᱭ ᱫᱚᱦᱚᱭ ᱛᱟᱵᱚᱱ ᱯᱮ᱾ 10 ᱵᱚᱪᱷᱚᱨ ᱯᱩᱨᱟᱹ ᱵᱟᱨ ᱢᱟᱦᱟ ᱯᱷᱩᱴᱵᱚᱞ ᱠᱷᱮᱞ᱾ ᱚᱨᱜᱟᱱᱟᱭᱡᱟᱨ ᱫᱚ ᱦᱩᱭᱩᱜ ᱠᱟᱱᱟ ᱵᱷᱚᱸᱡᱽ ᱛᱟᱨᱟᱥ ᱠᱞᱟᱵᱽ ᱵᱤᱨᱰᱤ᱾ ᱛᱟᱹᱨᱤᱠᱷ 13/6/2023 2023 ᱠᱷᱚᱱ 14/6/2023᱾ ᱟᱹᱛᱩ ᱵᱤᱨᱰᱤᱦ, ᱯᱳᱥᱴ ᱢᱚᱦᱟᱵᱟᱲᱤᱭᱟ, ᱵᱷᱟᱭᱟ ᱡᱷᱟᱨᱯᱩᱠᱷᱨᱤᱭᱟ, ᱰᱤᱥᱴᱨᱤᱠᱴ ᱢᱚᱭᱩᱨᱵᱷᱚᱸᱡᱽ᱾ ᱮᱱᱴᱨᱤ ᱯᱷᱤ ᱞᱮᱠᱟ ᱛᱮᱫᱚ ᱠᱚ ᱫᱚᱦᱚ ᱟᱠᱟᱫᱟ 2525 ᱴᱟᱠᱟ᱾ ᱯᱷᱟᱥᱴ ᱯᱨᱟᱭᱤᱡᱽ ᱢᱮᱱᱟᱜ ᱛᱟᱠᱚᱣᱟ 20,020 ᱴᱟᱠᱟ, ᱥᱮᱠᱮᱱᱰ ᱯᱨᱟᱭᱤᱡᱽ 15,015 ᱴᱟᱠᱟ, ᱛᱷᱟᱨᱰ ᱯᱨᱟᱭᱤᱡᱽ 5005 ᱴᱟᱠᱟ, ᱟᱨ ᱯᱷᱳᱨᱛᱷ ᱯᱨᱟᱭᱤᱡᱽ ᱫᱚ 5005 ᱴᱟᱠᱟ ᱜᱮ᱾ ᱵᱟᱹᱲᱛᱤ ᱵᱟᱲᱟᱭ ᱞᱟᱹᱜᱤᱫ ᱠᱚᱢᱤᱴᱤ ᱥᱟᱶ ᱡᱳᱜᱟᱡᱳᱜᱽ ᱛᱟᱵᱚ ᱯᱮ᱾ ᱤᱱᱟᱹ ᱯᱚᱨᱮ ᱱᱩᱠᱩ ᱫᱚᱠᱚ ᱦᱩᱭᱩᱜ ᱠᱟᱱᱟ 6 ᱥᱮᱨᱢᱟ ᱯᱩᱨᱟᱹᱣ ᱥᱤᱨᱯᱷᱟᱹ ᱥᱚᱲᱮ ᱡᱚᱢ, ᱟᱹᱛᱩ ᱯᱟᱛᱟᱠᱩᱞᱰᱤᱦᱟᱹ, ᱯᱳᱥᱴ ᱯᱨᱚᱛᱟᱯᱜᱚᱲ, ᱵᱞᱚᱠ ᱠᱩᱥᱱᱤ, ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ ᱦᱩᱭᱩᱜ ᱠᱟᱱᱟ 7/4/2023᱾ ᱛᱮ ᱱᱩᱠᱩ ᱫᱚᱠᱚ ᱦᱩᱭᱩᱜ ᱠᱟᱱᱟ ᱢᱟᱜ ᱢᱚᱬᱮ ᱢᱟᱨᱟᱝ ᱫᱚᱥᱚᱱ 2023, ᱴᱷᱟᱶ ᱠᱤᱱᱫᱽᱨᱩᱭ᱾ ᱢᱤᱫ ᱧᱤᱫᱟᱹ ᱯᱷᱨᱤ ᱥᱟᱱᱛᱟᱲᱤ ᱜᱟᱭᱟᱱ ᱥᱳᱱᱟᱢᱩᱱᱤ ᱚᱯᱮᱨᱟ ᱩᱫᱩᱜ ᱥᱚᱫᱚᱨ ᱟᱵᱚᱣᱟᱜ 6/4/2023 ᱜᱩᱨᱩᱵᱟᱨ ᱦᱤᱞᱳᱜ᱾ ᱱᱮᱥᱟᱜ ᱥᱩᱯᱟᱨ ᱦᱤᱴ ᱜᱟᱭᱟᱱ ᱛᱟᱹᱠᱤᱱ ᱵᱚᱸᱜᱟ ᱠᱩᱲᱤ ᱠᱚ ᱱᱤᱞᱟᱹᱢᱮ ᱠᱟᱱ ᱫᱩᱞᱟᱹᱲ ᱫᱚᱨᱵᱟᱨ᱾ ᱵᱚᱸᱜᱟ ᱠᱩᱲᱤ ᱠᱚ ᱱᱤᱞᱟᱹᱢᱮ ᱠᱟᱱ ᱫᱩᱞᱟᱹᱲ ᱫᱚᱨᱵᱟᱨ᱾ ᱢᱟᱹᱦᱤᱛ 6/4/2023 3 ᱴᱟᱲᱟᱝ ᱠᱷᱚᱱ 10 ᱴᱟᱲᱟᱝ ᱫᱷᱟᱹᱵᱤᱡ ᱫᱚ, ᱢᱟᱹᱦᱤᱛ 6/4/2023 3 ᱴᱟᱲᱟᱝ ᱠᱷᱚᱱ ᱯᱟᱛᱟ ᱟᱨ ᱧᱤᱫᱟᱹ 10 ᱴᱟᱲᱟᱝ ᱠᱷᱚᱱ ᱫᱚ ᱯᱷᱨᱤ ᱡᱟᱛᱨᱟ ᱥᱳᱱᱟᱢᱩᱱᱤ ᱚᱯᱮᱨᱟ ᱯᱚᱛᱚᱵ ᱵᱚᱸᱜᱟ ᱠᱩᱲᱤ ᱠᱚ ᱱᱤᱞᱟᱹᱢᱮ ᱠᱟᱱ ᱫᱩᱞᱟᱹᱲ ᱫᱚᱨᱵᱟᱨ᱾ ᱢᱟᱹᱦᱤᱛ 7/4/2023 3 ᱴᱟᱲᱟᱝ ᱠᱷᱚᱱᱟᱜ ᱞᱟᱜᱽᱬᱮ ᱮᱱᱮᱡ ᱨᱩ ᱦᱮᱯᱨᱟᱣ᱾ ᱵᱟᱹᱲᱛᱤ ᱵᱟᱲᱟᱭ ᱞᱟᱹᱜᱤᱫ ᱜᱟᱶᱛᱟ ᱥᱟᱶ ᱥᱟᱹᱜᱟᱹᱭ ᱫᱚᱦᱚᱭ ᱛᱟᱵᱚᱱ ᱯᱮ᱾ ᱤᱱᱟᱹ ᱯᱚᱨᱮ ᱱᱩᱠᱩ ᱫᱚᱠᱚ ᱦᱩᱭᱩᱜ ᱠᱟᱱᱟ ᱟᱭᱳ ᱟᱧᱪᱟᱨ ᱩᱪᱷᱱᱟᱹᱣ ᱥᱮᱢᱞᱮᱫ ᱡᱟᱛᱨᱟ ᱵᱟᱨᱟᱦᱤ ᱪᱟᱠᱨᱚᱭ᱾ ᱥᱤᱨᱯᱷᱟᱹ ᱥᱚᱲᱮ ᱡᱚᱢ ᱥᱟᱶᱛᱮ ᱢᱤᱫ ᱧᱤᱫᱟᱹ ᱠᱷᱟᱴᱚ ᱜᱟᱭᱟᱱ ᱦᱮᱯᱨᱟᱣ ᱠᱚ ᱫᱚᱦᱚ ᱟᱠᱟᱫᱟ᱾ ᱟᱹᱛᱩ ᱫᱚ ᱪᱟᱠᱨᱚᱭ, ᱯᱳᱥᱴ ᱦᱚᱲᱫᱟ, ᱛᱷᱟᱱᱟ ᱨᱟᱭᱨᱚᱝᱯᱩᱨ, ᱡᱤᱞᱟᱹ ᱢᱚᱭᱩᱨᱵᱷᱚᱸᱡᱽ᱾ ᱛᱟᱹᱨᱤᱠᱷ ᱫᱚ ᱦᱩᱭᱩᱜ ᱠᱟᱱᱟ 15/4/2023᱾ ᱥᱤᱨᱯᱷᱟᱹ ᱥᱚᱲᱮ ᱡᱚᱢ ᱥᱟᱶᱛᱮ ᱧᱤᱫᱟᱹ ᱯᱨᱳᱜᱨᱟᱢ ᱞᱮᱠᱟᱛᱮ ᱢᱮᱱᱟᱜᱼᱟ ᱰᱨᱟᱢᱟ ᱠᱚᱢᱯᱤᱴᱤᱥᱚᱱ, ᱮᱱᱴᱨᱤ ᱯᱷᱤ 1500 ᱴᱟᱠᱟ, ᱯᱨᱟᱭᱤᱡᱽ 10,000, 8,000, 4,000, 5500, 3500᱾ ᱵᱟᱲᱟᱭ ᱡᱚᱝ ᱠᱟᱛᱷᱟ, ᱨᱩᱞᱥ ᱨᱮᱜᱩᱞᱮᱥᱚᱱ ᱠᱚ ᱚᱞ ᱟᱠᱟᱫ ᱛᱟᱵᱚᱣᱟ᱾ ᱥᱚᱱᱤᱵᱟᱨ ᱧᱤᱫᱟᱹ 10 ᱴᱟᱲᱟᱝ ᱠᱷᱚᱱ ᱠᱷᱮᱞᱳᱰ ᱫᱚ ᱮᱛᱚᱦᱚᱵᱚᱜᱼᱟ᱾ ᱠᱷᱮᱞᱳᱰ ᱦᱮᱯᱨᱟᱣ ᱨᱮᱱᱟᱜ ᱚᱠᱛᱚ ᱫᱚ 1 ᱜᱷᱚᱱᱴᱟ ᱟᱨ ᱢᱮᱞᱳᱰᱤ ᱫᱚ ᱱᱤᱦᱟᱹᱛᱤ ᱜᱮ ᱫᱚᱨᱠᱟᱨ᱾ ᱠᱟᱹᱦᱱᱤ ᱨᱮᱱᱟᱜ ᱥᱟᱨᱟᱝᱥᱚ ᱫᱚ ᱱᱤᱦᱟᱹᱛᱤ ᱜᱮ ᱫᱚᱨᱠᱟᱨ᱾ ᱟᱨ 8/4/2023 ᱦᱤᱞᱳᱜ ᱥᱟᱨᱟᱝᱥᱚ ᱫᱚ ᱥᱤᱞᱮᱠᱥᱚᱱ ᱦᱩᱭᱩᱜᱼᱟ᱾ ᱞᱚᱴᱨᱤ ᱫᱚ 12/4/2023 ᱨᱤᱠᱷᱚ ᱛᱟᱨᱟᱥᱤᱧ ᱵᱮᱲᱟ 4 ᱴᱟᱲᱟᱝ ᱨᱮ ᱦᱩᱭᱩᱜᱼᱟ᱾ ᱚᱱᱟ ᱥᱟᱶᱛᱮ ᱛᱟᱹᱨᱤᱠᱷ 16/4/2023 ᱨᱚᱢᱡᱷᱚᱢ ᱨᱚᱢᱚᱡᱽ ᱟᱠᱷᱲᱟ ᱞᱟᱜᱽᱬᱮ ᱮᱱᱮᱡ ᱫᱷᱟᱢᱟᱠᱟ ᱫᱚᱦᱚ ᱟᱠᱟᱱᱟ᱾ ᱵᱟᱹᱲᱛᱤ ᱵᱟᱲᱟᱭ ᱡᱚᱝ ᱞᱟᱹᱜᱤᱫ ᱫᱚ ᱜᱟᱶᱛᱟ ᱥᱟᱶ ᱥᱟᱹᱜᱟᱹᱭ ᱫᱚᱦᱚᱭ ᱛᱟᱵᱚᱱ ᱯᱮ᱾ ᱚᱱᱟ ᱯᱚᱨᱮ ᱵᱚᱱ ᱧᱮᱞ ᱠᱚᱣᱟ, ᱱᱩᱠᱩ ᱫᱚᱠᱚ ᱦᱩᱭᱩᱜ ᱠᱟᱱᱟ ᱪᱟᱰᱨᱤ ᱯᱟᱦᱟᱲᱤ, ᱟᱹᱛᱩ ᱪᱟᱰᱨᱤ ᱯᱟᱦᱟᱲᱤ, ᱯᱳᱥᱴ ᱫᱩᱢᱞᱤᱜᱚᱲᱟ, ᱵᱞᱚᱠ ᱵᱤᱡᱮᱛᱟᱲᱟ, ᱰᱤᱥᱴᱨᱤᱠᱴ ᱫᱚ ᱢᱚᱭᱩᱨᱵᱷᱚᱸᱡᱽ ᱜᱮ᱾ ᱥᱤᱨᱯᱷᱟᱹ ᱥᱚᱲᱮ ᱡᱚᱢ ᱞᱮᱠᱟᱛᱮ ᱢᱮᱱᱟᱜ ᱛᱟᱠᱚᱣᱟ ᱛᱟᱹᱨᱤᱠᱷ 8/4/2023᱾ ᱤᱱᱟᱹ ᱯᱚᱨᱮ ᱱᱩᱠᱩ ᱫᱚᱵᱚᱱ ᱧᱮᱞ ᱠᱚᱣᱟ ᱵᱤᱫᱩ ᱪᱟᱸᱫᱟᱱ ᱰᱮᱱᱥ ᱮᱱᱰ ᱢᱮᱞᱳᱰᱤ ᱚᱨᱠᱮᱥᱴᱨᱟ, ᱥᱤᱨᱡᱚᱱ ᱥᱤᱸᱫᱩᱨ ᱜᱚᱣᱨᱚ ᱥᱟᱜᱮᱱ ᱥᱮᱢᱞᱮᱫ, ᱰᱩᱢᱩᱨᱰᱤᱦᱟᱹ᱾ ᱨᱚᱝᱜᱟᱨᱚᱝ ᱥᱟᱱᱛᱟᱲ ᱥᱴᱟᱨ ᱱᱟᱭᱤᱴ ᱯᱷᱩᱞ ᱫᱷᱟᱢᱟᱠᱟ ᱢᱮᱞᱳᱰᱤ ᱟᱨ ᱰᱮᱱᱥ ᱫᱷᱟᱢᱟᱠᱟ ᱠᱚ ᱫᱚᱦᱚ ᱟᱠᱟᱫ ᱟᱹᱛᱩ ᱰᱩᱢᱩᱨᱰᱤᱦᱟᱹ, ᱢᱟᱱᱛᱨᱤ, ᱢᱚᱭᱩᱨᱵᱷᱚᱸᱡᱽ, 25/3/2023 ᱥᱚᱱᱤᱵᱟᱨ ᱥᱤᱸᱜᱟᱹᱲ 8 ᱴᱟᱲᱟᱝ᱾ ᱚᱱᱟ ᱯᱚᱨᱮ ᱱᱩᱠᱩ ᱫᱚᱠᱚ ᱦᱩᱭᱩᱜ ᱠᱟᱱᱟ ᱟᱹᱛᱩ ᱟᱥᱱᱟ, ᱟᱥᱱᱟ ᱯᱟᱛᱟ ᱞᱮᱠᱟᱛᱮ 11/4/2023 ᱤᱥᱚᱨ ᱱᱟᱭᱤᱴ ᱧᱤᱫᱟᱹ ᱯᱨᱳᱜᱨᱟᱢ, ᱥᱤᱧ ᱵᱮᱲᱟ ᱫᱚ ᱯᱟᱛᱟ, ᱧᱤᱫᱟᱹ ᱵᱮᱲᱟ ᱫᱚ ᱤᱥᱚᱨ ᱱᱟᱭᱤᱴ ᱵᱟᱸᱫᱤ ᱟᱥᱨᱟ ᱚᱯᱮᱨᱟ᱾ ᱯᱚᱛᱚᱵ ᱛᱟᱹᱠᱤᱱ ᱫᱚ ᱦᱩᱭᱩᱜ ᱠᱟᱱᱟ ᱟᱞᱚᱢ ᱟᱠᱚᱴᱤᱧᱟ ᱡᱩᱨᱤ ᱨᱮ, ᱛᱟᱺᱜᱤ ᱢᱮ ᱦᱟᱱᱟ ᱯᱩᱨᱤ ᱨᱮ᱾ ᱟᱞᱚᱢ ᱟᱠᱚᱴᱤᱧᱟ ᱡᱩᱨᱤ ᱨᱮ, ᱛᱟᱺᱜᱤ ᱢᱮ ᱦᱟᱱᱟ ᱯᱩᱨᱤ ᱨᱮ᱾ ᱤᱱᱟᱹ ᱯᱚᱨᱮ ᱱᱩᱠᱩ ᱫᱚᱠᱚ ᱦᱩᱭᱩᱜ ᱠᱟᱱᱟ ᱥᱤᱨᱯᱷᱟᱹ ᱥᱚᱲᱮ ᱡᱚᱢ 22/4/2023, ᱟᱹᱛᱩ ᱡᱟᱹᱱᱩᱢ ᱜᱷᱩᱴᱩ, ᱵᱞᱚᱠ ᱠᱩᱥᱢᱤ᱾ ᱱᱚᱣᱟ ᱯᱨᱳᱜᱨᱟᱢ ᱠᱚᱨᱮ ᱥᱮᱱᱚᱜ ᱨᱮᱱᱟᱜ ᱢᱮᱱᱟᱜ ᱛᱟᱵᱚᱣᱟ ᱟᱨ ᱵᱟᱝ ᱥᱮᱱᱚᱜ ᱞᱟᱹᱜᱤᱫ ᱵᱚ ᱥᱮᱱᱚᱜ ᱟᱵᱚᱱ, ᱛᱚ ᱩᱱᱠᱩ ᱠᱚᱫᱚ ᱱᱚᱣᱟ ᱠᱚᱢᱮᱱᱴ ᱛᱟᱵᱚᱱ ᱯᱮ᱾ ᱢᱟ ᱛᱚᱵᱮ ᱡᱚᱦᱟᱨ᱾